ᱚᱱᱟ ᱠᱚ ᱦᱟᱯᱞᱟ ᱦᱚᱴᱚ ᱠᱟᱜᱼᱟ, ᱵᱟᱠᱚ ᱫᱚᱦᱚᱭᱟ, ᱵᱟᱠᱚ ᱫᱚᱦᱚᱭᱟ᱾ ᱱᱚᱣᱟ ᱡᱚᱜᱚᱨ ᱫᱚ ᱟᱞᱚᱢ ᱫᱷᱟᱹᱨᱛᱤ᱾ ᱡᱟᱦᱟᱸ ᱟᱵᱚᱨᱮᱱ ᱯᱟᱨᱟᱱᱤᱠ ᱵᱟᱵᱟ ᱠᱚ ᱦᱮᱡ ᱟᱠᱟᱱᱟᱞᱮ᱾ ᱟᱫᱚ ᱟᱞᱮ ᱟᱯᱮ ᱠᱚ ᱱᱚᱰᱮ ᱞᱮ ᱥᱮᱴᱮᱨ ᱠᱮᱫ ᱯᱮᱭᱟ ᱱᱚᱣᱟ ᱵᱟᱵᱚᱫ ᱛᱮ᱾ ᱟᱵᱚ ᱢᱩᱞᱩᱠ ᱯᱟᱨᱜᱟᱱᱟ ᱵᱟᱵᱟ ᱛᱟᱹᱠᱤᱱ ᱞᱤᱧ ᱱᱮᱦᱚᱨᱮᱫ ᱠᱤᱱᱟ, ᱩᱱᱠᱤᱱ ᱵᱟᱨ ᱯᱚᱫ ᱠᱤᱱ ᱞᱟᱹᱭ ᱟᱸᱡᱚᱢ ᱟᱵᱚᱱᱟ᱾ ᱤᱱᱟᱹ ᱛᱟᱭᱚᱢ ᱟᱞᱮ ᱢᱤᱫᱴᱟᱝ ᱱᱤᱞᱜᱤᱨᱤ ᱠᱷᱚᱱ ᱢᱤᱫᱴᱟᱝ ᱡᱤᱱᱤᱥ ᱞᱮ ᱟᱹᱜᱩ ᱟᱠᱟᱫᱼᱟ, ᱚᱠᱟ ᱨᱮᱵᱚᱱ ᱵᱟᱥᱟᱝ ᱮᱱᱟ ᱥᱩᱫᱽᱱᱟ ᱨᱮ, ᱚᱱᱟ ᱡᱤᱱᱤᱥ ᱠᱟᱹᱴᱤᱡ ᱞᱮ ᱪᱟᱞ ᱵᱟᱲᱟ ᱦᱚᱴᱚ ᱠᱟᱜ ᱠᱟᱱᱟ᱾ ᱟᱫᱚ ᱱᱟᱦᱟᱜ ᱵᱚᱱ, ᱟᱞᱮ ᱫᱚᱞᱮ ᱵᱤᱫᱟᱹᱭ ᱞᱮ ᱦᱟᱛᱟᱣ ᱛᱟᱵᱚᱱᱟ᱾ ᱟᱫᱚ ᱟᱹᱰᱤ ᱟᱹᱰᱤ ᱥᱟᱨᱦᱟᱣ ᱠᱚ, ᱥᱟᱨ ᱠᱚ᱾ ᱢᱟ ᱞᱟᱹᱭ ᱢᱮ᱾ ᱟᱫᱚ ᱱᱟᱦᱟᱜ ᱟᱞᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱟᱞᱮ ᱡᱟᱦᱟᱸ ᱢᱮᱱᱟᱜ ᱞᱮᱭᱟ ᱠᱟᱹᱢᱤᱭᱟᱹ ᱠᱚᱲᱟ ᱠᱚ, ᱟᱞᱮ ᱦᱤᱥᱟᱹᱵ ᱛᱮ ᱟᱯᱮ ᱠᱚᱣᱟᱜ ᱫᱩᱠ ᱧᱮᱞᱛᱮ ᱟᱞᱮ ᱦᱚᱸ ᱟᱯᱮ ᱞᱮ ᱯᱟᱸᱡᱟ ᱞᱮᱫ ᱯᱮ ᱜᱮᱭᱟ᱾ ᱟᱨ ᱟᱞᱮ ᱚᱱᱟ ᱠᱚᱨᱮ ᱟᱯᱮᱭᱟᱜ ᱡᱤᱨᱟᱹᱣ ᱴᱷᱟᱶ ᱦᱚᱸᱞᱮ ᱫᱚᱦᱚ ᱞᱮᱫ ᱜᱮᱭᱟ᱾ ᱟᱫᱚ ᱡᱟᱦᱟᱸ ᱚᱱᱟ ᱡᱤᱨᱟᱹᱣ ᱴᱷᱟᱶ ᱠᱚᱨᱮ ᱛᱤᱱᱟᱹᱝ ᱡᱳᱨ ᱱᱟᱦᱟᱜ ᱟᱞᱮ ᱟᱯᱮ ᱞᱮ ᱨᱟᱹᱥᱠᱟᱹ ᱦᱚᱪᱚ ᱟᱠᱟᱫ ᱯᱮᱭᱟ, ᱚᱱᱟ ᱫᱚ ᱱᱟᱦᱟᱜ ᱟᱞᱮ ᱫᱚ ᱵᱟᱞᱮ ᱵᱟᱲᱟᱭ ᱫᱟᱲᱮᱭᱟᱜ ᱠᱟᱱᱟ, ᱟᱯᱮ ᱯᱮ ᱵᱟᱲᱟᱭ ᱫᱟᱲᱮᱭᱟᱜ ᱠᱟᱱᱟ᱾ ᱟᱫᱚ ᱤᱱᱟᱹᱜ ᱜᱮ ᱢᱮᱛᱟ ᱯᱮᱭᱟ ᱡᱮ ᱡᱟᱦᱳ ᱟᱯᱮ ᱞᱟᱹᱜᱤᱫ ᱫᱚ ᱵᱟᱝ ᱱᱟᱦᱟᱜ ᱱᱚᱣᱟ ᱫᱚ ᱱᱟᱦᱟᱜ ᱛᱟᱲᱟᱢ ᱦᱚᱨ ᱫᱚ, ᱢᱟᱱᱮ ᱥᱟᱶᱛᱟ ᱨᱮᱱᱟᱜ, ᱡᱟᱹᱛᱤ ᱨᱮᱱᱟᱜ ᱵᱚᱱ ᱵᱟᱧᱪᱟᱣ ᱞᱟᱹᱜᱤᱫ ᱛᱮ ᱟᱯᱮ ᱯᱮ ᱛᱟᱲᱟᱢ ᱟᱠᱟᱫ, ᱚᱱᱟ ᱫᱚ ᱟᱞᱮ ᱯᱟᱦᱴᱟ ᱠᱷᱚᱱ ᱥᱟᱭ ᱥᱟᱭ ᱥᱟᱨᱦᱟᱣ᱾ ᱟᱞᱮ ᱱᱤᱞᱜᱤᱨᱤ ᱢᱟᱹᱡᱷᱤ ᱯᱟᱨᱜᱟᱱᱟ ᱢᱚᱦᱚᱞ ᱟᱨ ᱱᱤᱞᱜᱤᱨᱤ ᱟᱞᱮ ᱟᱥᱮᱠᱟ ᱛᱚᱨᱚᱯᱷ ᱠᱷᱚᱱ ᱟᱞᱮ ᱜᱚᱴᱟ ᱜᱮ ᱱᱟᱦᱟᱜ ᱢᱮᱢᱵᱟᱨ ᱢᱮᱱᱟᱜ ᱡᱮᱛᱮ ᱵᱮᱲᱮ, ᱛᱚ ᱡᱷᱚᱛᱚ ᱯᱟᱦᱴᱟ ᱠᱷᱚᱱ ᱟᱞᱮ ᱟᱹᱰᱤ ᱟᱹᱰᱤ ᱥᱟᱨᱦᱟᱣ᱾ ᱡᱟᱦᱟᱸ ᱟᱞᱮ ᱵᱷᱟᱹᱵᱤ ᱛᱮ ᱯᱟᱞᱮᱱ ᱟᱛᱨᱟ ᱦᱚᱨ ᱨᱮᱜᱮ ᱟᱵᱚᱣᱟᱜ ᱫᱩᱠ ᱫᱚ ᱯᱟᱞᱮᱱ ᱥᱟᱨ ᱥᱟᱹᱜᱩᱱᱚᱜ ᱛᱟᱵᱚᱱᱟ, ᱚᱱᱟ ᱟᱸᱥ ᱞᱮ ᱫᱚᱦᱚᱭᱮᱫᱼᱟ᱾ ᱟᱫᱚ ᱪᱚᱴ ᱪᱟᱸᱫᱳ ᱱᱟᱦᱟᱜ ᱚᱱᱟ ᱫᱚ ᱯᱟᱞᱮᱱ ᱮ ᱵᱮᱵᱚᱥᱛᱷᱟ ᱟᱵᱚᱱᱟ᱾ ᱟᱨ ᱟᱯᱮ ᱠᱚᱣᱟᱜ ᱱᱚᱣᱟ ᱛᱤ ᱡᱟᱸᱜᱟ ᱞᱟᱸᱜᱟ ᱠᱚᱦᱚᱸ ᱪᱟᱸᱫᱳ ᱵᱚᱸᱜᱟ ᱴᱷᱮᱱ ᱞᱮ ᱱᱮᱦᱚᱨᱚᱜᱼᱟ, ᱚᱱᱟ ᱠᱚ ᱟᱹᱠᱤᱱ ᱠᱤᱱ ᱟᱯᱮ ᱴᱷᱮᱱ ᱠᱷᱚᱱ ᱠᱤᱱ ᱥᱟᱦᱟ ᱤᱫᱤ ᱢᱟ᱾ ᱡᱟᱹᱱᱩᱢ ᱡᱷᱟᱱᱴᱤ ᱟᱞᱚ, ᱡᱟᱹᱱᱩᱢ ᱠᱚ ᱟᱞᱚ ᱞᱮᱵᱮᱫ ᱠᱟᱛᱮ ᱟᱛᱨᱟ ᱦᱚᱨ ᱨᱮᱜᱮ ᱡᱮᱢᱛᱤ ᱟᱵᱚᱣᱟᱜ ᱚᱠᱟ ᱟᱵᱚᱣᱟᱜ ᱢᱚᱱᱮ ᱢᱮᱱ ᱠᱟᱛᱮ ᱵᱚᱱ ᱩᱰᱩᱠ ᱠᱟᱱᱟ, ᱚᱱᱟ ᱫᱚ ᱜᱮᱞᱮ ᱵᱤᱞᱤ ᱠᱚᱜ ᱢᱟ, ᱚᱱᱟᱜᱮ ᱫᱚᱦᱚᱭᱟ᱾ ᱟᱨ ᱢᱟ ᱛᱚᱵᱮ ᱟᱞᱮ ᱡᱟᱦᱟᱸ ᱞᱮ ᱵᱷᱩᱞ ᱵᱷᱟᱴᱚᱠ ᱠᱷᱟᱱ ᱫᱚ ᱟᱞᱮᱭᱟᱜ ᱵᱟᱰᱟᱭ ᱵᱟᱝ ᱦᱚᱛᱮᱡ, ᱵᱟᱝ ᱵᱟᱰᱟᱭ ᱛᱩᱞᱩᱡ, ᱟᱫᱚ ᱚᱱᱟ ᱠᱚᱫᱚ ᱟᱞᱮ ᱦᱚᱸ ᱤᱠᱟᱹ ᱠᱷᱚᱡᱽ ᱡᱚᱝ ᱠᱟᱱᱟ᱾ ᱟᱨ ᱢᱟᱪᱮᱫ ᱠᱚ, ᱢᱟᱪᱮᱛᱟᱹᱱᱤ ᱠᱚ, ᱢᱟ ᱛᱚᱵᱮ ᱛᱮᱦᱮᱧ ᱫᱚ ᱟᱞᱮ ᱱᱚᱰᱮ ᱜᱮ ᱱᱟᱦᱟᱜ ᱞᱮ ᱦᱚᱴᱚ ᱠᱟᱜ ᱯᱮᱭᱟ᱾ ᱟᱫᱚ ᱟᱞᱮ ᱦᱚᱸ ᱱᱟᱦᱟᱜ ᱞᱮ ᱛᱟᱲᱟᱢ ᱤᱫᱤᱭᱟ ᱚᱲᱟᱜ ᱥᱮᱫ᱾ ᱱᱚᱰᱮ ᱠᱷᱚᱱ ᱱᱟᱦᱟᱜ ᱚᱱᱠᱟ ᱪᱮᱱᱮᱞ ᱫᱚ ᱢᱮᱱᱟᱜ ᱜᱮᱭᱟ, ᱯᱟᱞᱮᱱ ᱦᱟᱸᱜ ᱢᱮᱱᱟᱜ ᱫᱚ ᱫᱚᱦᱚ ᱟᱠᱟᱫ ᱜᱮᱭᱟᱞᱮ᱾ ᱟᱫᱚ ᱥᱮᱴᱮᱨ ᱜᱚᱫᱚᱜ ᱥᱮ ᱵᱟᱝᱟ, ᱡᱟᱦᱟᱸ ᱱᱟᱦᱟᱜ ᱟᱵᱚ ᱚᱱᱟ ᱥᱟᱺᱜᱤᱧ ᱨᱚᱯᱚᱲ ᱛᱮᱜᱮ ᱱᱟᱦᱟᱜ ᱵᱚᱱ ᱥᱮᱴᱮᱨᱚᱜ ᱠᱟᱱᱟ ᱱᱟᱦᱟᱜ᱾ ᱟᱫᱚ ᱦᱚᱭᱛᱳ ᱢᱩᱴᱷᱟᱹᱱ ᱫᱚ ᱱᱟᱦᱟᱜ ᱵᱟᱝ ᱥᱮᱴᱮᱨᱚᱜᱼᱟ ᱯᱟᱞᱮᱱ᱾ ᱟᱫᱚ ᱥᱟᱺᱜᱤᱧ ᱥᱟᱺᱜᱤᱧ ᱤᱫᱤᱜ ᱠᱟᱱᱟ᱾ ᱚᱸᱰᱮ ᱱᱟᱦᱟᱜ ᱟᱯᱮ ᱞᱮ ᱫᱟᱭᱤᱛᱛᱚ ᱦᱚᱴᱚ ᱟᱫ ᱠᱚᱣᱟ ᱱᱩᱠᱩ ᱴᱷᱮᱱ, ᱱᱩᱠᱩ ᱱᱟᱦᱟᱜ ᱚᱸᱰᱮ ᱠᱷᱚᱱ ᱮᱱᱟᱝ ᱢᱮᱱ ᱠᱟᱛᱮᱧ ᱛᱟᱦᱮᱱ ᱠᱟᱱᱟ᱾ ᱤᱱᱟᱹᱜ ᱤᱧ ᱱᱮᱦᱚᱨ ᱧᱚᱜ ᱠᱟᱱᱟ ᱟᱵᱚᱨᱤᱱ ᱯᱟᱨᱜᱟᱱᱟ ᱵᱟᱵᱟ ᱛᱟᱞᱮ ᱦᱟᱸᱜ, ᱩᱱᱤ ᱛᱤ ᱛᱮ ᱟᱞᱮ ᱡᱟᱦᱟᱸ ᱞᱮ ᱟᱹᱜᱩ ᱛᱚᱨᱟ ᱞᱮᱜᱼᱟ ᱦᱟᱸᱜ ᱢᱤᱫᱴᱟᱝ ᱨᱤᱸᱡᱽ ᱨᱮᱱᱟᱜ ᱪᱤᱱᱦᱟᱹ, ᱟᱫᱚ ᱱᱚᱣᱟ ᱫᱚ ᱠᱤᱱ ᱤᱧ ᱪᱟᱞ ᱠᱟᱱᱟ ᱢᱮᱱᱛᱮᱧ ᱟᱥᱚᱜ ᱠᱟᱱᱟ᱾ ᱱᱚᱣᱟ ᱫᱚ ᱟᱹᱞᱤᱧ ᱟᱵᱚ ᱴᱩᱰᱩ ᱵᱟᱹᱵᱩ ᱛᱟᱹᱠᱤᱱ ᱱᱚᱣᱟ ᱫᱚ ᱠᱤᱱ ᱪᱟᱞ ᱠᱟᱱᱟ᱾ ᱱᱚᱣᱟ ᱦᱚᱸ ᱚᱱᱟ ᱥᱟᱶᱛᱮ ᱱᱚᱣᱟ ᱫᱚ ᱟᱨ ᱵᱟᱠᱷᱟᱱ ᱚᱠᱚᱭ ᱵᱚᱱ ᱪᱟᱞᱟᱜᱼᱟ, ᱚᱱᱟ ᱵᱟᱢ ᱞᱟᱹᱭ ᱫᱟᱲᱮᱭᱟᱜᱼᱟ᱾ ᱜᱳᱞᱟᱨᱟᱢ ᱵᱟᱹᱵᱩ ᱛᱟᱹᱠᱤᱱ ᱟᱫᱚ ᱯᱨᱮᱥᱤᱰᱮᱱᱴ ᱦᱟᱸᱜ ᱠᱤᱱ ᱢᱟᱨᱟᱝ ᱵᱚᱦᱚᱜ ᱡᱮᱦᱮᱛᱩ᱾